ᱤᱭᱟᱹ, ᱱᱩᱭ ᱢᱟ ᱮᱠᱞᱟ ᱜᱮ ᱛᱤᱸᱜᱩ ᱟᱠᱟᱱ ᱫᱚ᱾ ᱟᱨ ᱤᱧ ᱢᱟ ᱠᱟᱛᱷᱟᱜ ᱥᱟᱱᱟᱧ ᱠᱟᱱᱟ᱾ ᱠᱟᱛᱷᱟ ᱧᱚᱜᱤᱧ ᱡᱟᱦᱟᱸ ᱟᱠᱟᱱ ᱜᱮ, ᱮᱠᱞᱟ ᱢᱮᱱᱟᱜ ᱟᱠᱟᱫᱮ ᱨᱮ᱾ ᱥᱟᱸᱜᱮ ᱠᱩᱲᱤ ᱠᱷᱟᱱ ᱵᱟᱹᱧ ᱫᱮᱞ ᱠᱮᱭᱟ ᱦᱩᱱᱟᱹᱝ᱾ ᱤᱭᱟᱹ, ᱪᱮᱫ ᱠᱷᱚᱱᱤᱧ ᱮᱦᱚᱵᱟ ᱢᱟᱥᱮ? ᱪᱮᱫ ᱞᱮᱠᱟᱧ ᱠᱟᱛᱷᱟᱭᱟ? ᱟᱪᱪᱷᱟ, ᱛᱚᱜᱚᱡᱮᱜᱼᱟᱭ ᱪᱮᱫ ᱪᱚᱝ, ᱢᱚᱱᱮ ᱦᱩᱭᱩᱜ ᱠᱟᱱᱟ ᱥᱚᱯᱷᱚᱞ ᱛᱟᱱᱟᱜ᱾ ᱭᱟ, ᱥᱚᱯᱷᱚᱞ ᱢᱟ ᱤᱧ ᱴᱷᱮᱱ ᱢᱟ ᱵᱟᱹᱪᱩᱜᱼᱟ᱾ ᱦᱚᱸ, ᱯᱟᱱ ᱢᱮᱱᱟᱜᱼᱟ, ᱯᱟᱱ ᱛᱟᱱᱟᱜ ᱛᱮ ᱨᱮᱦᱚᱸᱧ ᱯᱚᱴᱟᱣᱮᱭᱟ ᱥᱮ ᱟᱫᱚ᱾ ᱪᱮᱞᱮ ᱯᱮᱲᱟ ᱵᱩᱰᱷᱤ, ᱯᱟᱱᱮᱢ ᱡᱚᱢᱟ, ᱯᱟᱱ? ᱯᱟᱱ? ᱦᱳᱭ, ᱯᱟᱱᱮᱢ ᱡᱚᱢᱟ? ᱤᱥ, ᱦᱚᱸ, ᱦᱚᱸ, ᱦᱚᱸ᱾ ᱛᱚᱵᱮ ᱛᱮᱦᱮᱧ ᱠᱷᱚᱱ ᱫᱚ ᱱᱚᱣᱟ ᱯᱟᱱ ᱠᱷᱚᱱᱟᱜ ᱜᱮ ᱛᱮᱦᱮᱧ ᱜᱮ ᱠᱟᱛᱷᱟ ᱫᱚᱞᱟᱝ ᱮᱦᱚᱵ ᱩᱛᱟᱹᱨᱟ, ᱥᱮ ᱪᱮᱫ ᱮᱢ ᱞᱟᱹᱭᱮᱜᱼᱟ? ᱥᱟᱹᱨᱤᱢ ᱞᱟᱹᱭᱮᱜᱼᱟ? ᱦᱳᱭ᱾ ᱴᱷᱤᱠ ᱜᱮᱭᱟ᱾ ᱟᱫᱚ ᱚᱠᱟᱛᱮᱢ ᱪᱟᱞᱟᱜ ᱞᱟᱹᱜᱤᱫ ᱥᱮ ᱦᱩᱱᱟᱹᱝ? ᱪᱟᱞᱟᱣ ᱫᱚ ᱤᱧ ᱫᱚ ᱱᱚᱝᱠᱟ ᱜᱤᱧ ᱛᱤᱸᱜᱩ ᱜᱤᱰᱤ ᱠᱟᱱᱟ᱾ ᱤᱧ ᱫᱚ ᱚᱠᱟᱛᱮᱢ ᱪᱟᱞᱟᱜᱼᱟ ᱯᱟᱞᱮᱱ ᱟᱫᱚ᱾ ᱟᱫᱚ? ᱵᱟᱠᱚ ᱞᱟᱹᱭᱮᱫ ᱢᱮ ᱵᱟᱝ ᱟᱫᱚ᱾ ᱡᱚᱞᱫᱤᱢ ᱪᱟᱞᱟᱜ, ᱫᱮᱞᱟ ᱦᱤᱡᱩᱜ ᱢᱮ, ᱫᱩᱲᱩᱵ ᱢᱮ, ᱪᱟᱞᱟᱜ ᱟᱞᱟᱝ ᱟᱫᱚ᱾ ᱤᱫᱤᱧᱟᱢ? ᱪᱚᱞᱚ ᱛᱚᱵᱮ᱾ ᱪᱮᱞᱮ ᱯᱮᱲᱟ ᱵᱩᱰᱷᱤ, ᱱᱚᱰᱮ ᱜᱮᱢ ᱛᱤᱸᱜᱩ ᱟᱠᱟᱱᱟ ᱵᱟ? ᱦᱳᱭ᱾ ᱱᱚᱰᱮ ᱜᱮᱢ ᱛᱤᱸᱜᱩ ᱟᱠᱟᱱᱟ? ᱦᱳᱭ, ᱟᱫᱚ? ᱟᱫᱚ ᱦᱚᱞᱟᱱᱚᱜ ᱚᱱᱟ ᱟᱞᱮ ᱪᱷᱟᱴᱠᱟ ᱥᱮᱱ ᱛᱮᱢ ᱯᱟᱨᱚᱢᱮᱱᱟ ᱥᱮ, ᱟᱫᱚ ᱠᱟᱹᱴᱤᱡ ᱤᱧ ᱠᱩᱞᱤ ᱧᱚᱜ ᱢᱮᱭᱟ ᱦᱩᱱᱟᱹᱝ, ᱵᱟᱢ ᱛᱤᱸᱜᱩ ᱞᱮᱱᱟ, ᱚᱱᱟ ᱠᱷᱟᱹᱛᱤᱨ ᱛᱮᱦᱮᱧ ᱫᱚ ᱱᱚᱛᱮᱧ ᱯᱟᱸᱡᱟ ᱟᱹᱜᱩ ᱠᱮᱫ ᱢᱮᱭᱟ᱾ ᱦᱳᱭ, ᱟᱫᱚ ᱪᱮᱫ ᱠᱟᱛᱷᱟ? ᱚᱠᱟ ᱥᱮᱱᱮᱢ ᱦᱮᱡ ᱞᱮᱱᱛᱮ? ᱚᱠᱟ ᱥᱮᱱ ᱦᱚᱸ ᱵᱟᱝ, ᱤᱧ ᱫᱚᱧ ᱫᱟᱬᱟ ᱵᱟᱲᱟᱧ ᱫᱟᱬᱟ ᱵᱟᱲᱟᱭᱟ? ᱦᱮᱸ᱾ ᱟᱯᱮ ᱴᱚᱞᱟ ᱫᱚ ᱦᱟᱱᱮ ᱦᱟᱱᱟ ᱟᱹᱛᱩ ᱯᱟᱞᱮ ᱵᱟ ᱥᱮ? ᱦᱳᱭ, ᱯᱟᱨᱟ ᱵᱟᱢ ᱧᱮᱞ ᱟᱠᱟᱫᱤᱧᱟ ᱟᱢ ᱫᱚ? ᱵᱟᱹᱧ ᱧᱮᱞ ᱠᱟᱜ ᱢᱮᱭᱟ, ᱟᱫᱚ ᱧᱩᱛᱩᱢ ᱦᱚᱸ ᱩᱱᱟᱹᱜ ᱵᱟᱹᱧ ᱵᱟᱲᱟᱭᱟ, ᱱᱤᱱᱟᱹᱜ ᱤᱧ ᱵᱟᱲᱟᱭᱟ ᱟᱢ ᱫᱚ ᱚᱱᱟ ᱟᱹᱛᱩ ᱨᱤᱱᱤᱡ ᱠᱟᱱᱟᱢ᱾ ᱚ ᱦᱚᱸ᱾ ᱟᱫᱚ ᱧᱩᱛᱩᱢ ᱪᱮᱫ ᱛᱟᱢ ᱛᱮ? ᱤᱧᱟᱹᱜ ᱧᱩᱛᱩᱢ? ᱦᱳᱭ᱾ ᱠᱟᱯᱩᱨ ᱢᱩᱞᱤ᱾ ᱦᱳᱭ᱾ ᱤᱧ ᱥᱟᱞᱟᱜ ᱥᱟᱹᱜᱟᱹᱭ ᱡᱚᱲᱟᱣ ᱵᱟᱠᱷᱨᱟ ᱤᱧ ᱟᱹᱰᱤ ᱡᱳᱨᱤᱧ, ᱟᱫᱚ ᱢᱚᱱᱮ ᱢᱚᱱᱮ ᱛᱤᱧ ᱵᱷᱟᱹᱵᱤᱭᱮᱜᱼᱟ᱾ ᱪᱮᱫ ᱞᱮᱠᱟ? ᱤᱧ ᱥᱟᱞᱟᱜ ᱥᱟᱹᱜᱟᱹᱭ ᱠᱚ ᱡᱚᱲᱟᱣ ᱠᱚᱜ ᱠᱷᱟᱱ ᱫᱚ ᱱᱟᱯᱟᱭ ᱠᱚᱜᱼᱟ᱾ ᱚᱱᱟ ᱵᱟᱠᱷᱨᱟ ᱦᱚᱸ ᱱᱚᱜᱼᱚᱭ ᱤᱧ ᱟᱹᱜᱩ ᱠᱟᱜᱼᱟ᱾ ᱠᱩᱨᱠᱩᱨᱤ? ᱦᱮᱸ, ᱱᱚᱜᱼᱚᱭ ᱤᱧ ᱟᱹᱜᱩ ᱠᱟᱜᱼᱟ᱾ ᱤᱧ ᱫᱚ ᱱᱚᱣᱟ ᱠᱚᱫᱚ ᱫᱚᱢᱮᱧ ᱠᱩᱥᱤᱭᱟᱜᱼᱟ, ᱫᱮᱥᱤ ᱟᱲᱟᱜ᱾ ᱦᱮᱸ᱾ ᱛᱟᱲᱮ ᱦᱟᱱᱟᱲᱮ ᱠᱟᱱᱟ᱾ ᱢᱟᱥᱮ, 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 ᱡᱷᱤᱡ, ᱡᱷᱤᱡ᱾ ᱡᱷᱤᱡ ᱜᱚᱫ ᱢᱮ, ᱡᱷᱤᱡ ᱜᱚᱫ ᱢᱮ᱾ ᱦᱮᱱᱟᱜᱼᱟ, ᱟᱹᱰᱤ ᱵᱮᱥ ᱡᱤᱱᱤᱥ ᱦᱮᱱᱟᱜᱼᱟ, ᱱᱚᱜᱼᱚᱭ, ᱱᱚᱜᱼᱚᱭ᱾ ᱟᱹᱰᱤ ᱪᱚᱨᱚᱠ ᱧᱮᱞᱚᱜ ᱠᱟᱱᱟ᱾ ᱟᱪᱪᱷᱟ᱾ ᱠᱟᱰᱮᱡ, ᱠᱟᱰᱮᱡ᱾ ᱟᱪᱪᱷᱟ, ᱟᱪᱪᱷᱟ, ᱢᱤᱫᱴᱮᱡ᱾ ᱟᱹᱰᱤ ᱥᱤᱵᱤᱞ ᱠᱟᱱ ᱫᱚ᱾ ᱟᱢ ᱵᱟᱠᱷᱨᱟ ᱜᱮ ᱡᱷᱚᱛᱚ᱾ ᱥᱟᱹᱨᱤ ᱤᱧ ᱵᱟᱠᱷᱨᱟ? ᱦᱳᱭ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱪᱮᱫ? ᱛᱟᱞᱟᱨᱮ ᱛᱟᱞᱟᱨᱮ ᱤᱧᱟᱹᱜ ᱠᱟᱹᱴᱤᱡ ᱱᱚᱣᱟ ᱨᱚᱯᱚᱲ ᱵᱮᱢᱟᱨ ᱦᱮᱱᱟᱜᱼᱟ᱾ ᱦᱮᱸ᱾ ᱟᱫᱚ ᱡᱟᱦᱟᱸ ᱛᱤᱥ ᱨᱚᱯᱚᱲ ᱥᱟᱱᱟᱧᱟ, ᱠᱟᱹᱴᱤᱡ ᱮᱢ ᱦᱤᱡᱩᱜ ᱠᱷᱟᱱ ᱱᱟᱯᱟᱭᱚᱜᱼᱟ᱾ ᱦᱮᱸ ᱥᱮ? ᱟᱢ ᱞᱟᱹᱜᱤᱫ ᱫᱚ ᱯᱩᱨᱟᱹ ᱴᱟᱭᱤᱢ ᱫᱚ ᱯᱩᱨᱟᱹ ᱯᱷᱨᱤᱧ ᱫᱚᱦᱚᱭᱟ᱾ ᱟᱯᱮ ᱥᱮᱱᱤᱧ ᱥᱮᱱᱚᱜᱼᱟ, ᱟᱢ ᱧᱮᱯᱮᱞᱟ ᱥᱮ? ᱦᱮᱸ᱾ ᱱᱤᱦᱟᱹᱛ ᱫᱤᱱ? ᱦᱮᱸ᱾ ᱴᱷᱤᱠ ᱜᱮᱭᱟ ᱛᱚᱵᱮ, ᱦᱮᱸ? ᱦᱳᱭ ᱛᱚᱵᱮ᱾ ᱟᱯᱮ ᱥᱮᱫ ᱨᱮ ᱧᱮᱯᱮᱞ ᱦᱩᱭᱩᱜᱼᱟ᱾ ᱦᱩᱭᱱᱟ? ᱦᱳᱭ ᱛᱚᱵᱮ᱾ Oh no! ᱮ ᱜᱚᱲᱚᱢ ᱵᱩᱰᱷᱤ, ᱜᱚᱲᱚᱢ ᱵᱩᱰᱷᱤ᱾ ᱦᱮᱸ? ᱪᱮᱫ ᱵᱤᱱ ᱞᱟᱹᱭ ᱠᱮᱫ, ᱜᱚᱲᱚᱢ ᱵᱩᱰᱷᱤ? ᱦᱮᱸ? ᱛᱚ ᱵᱚᱝᱥᱮᱨ ᱜᱚᱲᱚᱢ ᱵᱩᱰᱷᱤ ᱵᱤᱱ ᱦᱚᱦᱚᱣᱟᱹᱧ ᱠᱟᱱ ᱫᱚ᱾ ᱟᱹᱵᱤᱱᱤᱡ ᱜᱚᱲᱚᱢ ᱵᱩᱰᱷᱤ ᱞᱮᱠᱟ ᱧᱮᱞᱚᱜ ᱠᱟᱱᱟ ᱵᱟ? ᱛᱚᱵᱮ ᱫᱚ, ᱦᱚᱯᱚᱱ ᱢᱟᱹᱭ, ᱦᱚᱯᱚᱱ ᱢᱟᱹᱭ, ᱦᱚᱯᱚᱱ ᱢᱟᱹᱭ᱾ ᱵᱚᱝᱥᱮᱨ ᱧᱟᱢ ᱠᱟᱫᱟ ᱵᱤᱱ? ᱱᱩᱱᱟᱹᱜ ᱩᱛᱟᱹᱨ ᱵᱤᱱ ᱦᱮᱡ ᱪᱮᱫ ᱵᱤᱱ ᱵᱩᱡᱷᱟᱹᱣ ᱧᱟᱢᱟ? ᱛᱚᱨ ᱜᱚᱲᱚᱢ ᱵᱩᱰᱷᱤ, ᱛᱚᱨ ᱵᱚᱝᱥᱮᱨ ᱜᱚᱲᱚᱢ ᱵᱩᱰᱷᱤ, ᱛᱚᱨ ᱟᱭᱳ ᱜᱚᱲᱚᱢ ᱵᱩᱰᱷᱤ᱾ ᱪᱤᱞᱤ, ᱪᱤᱞᱤ? ᱢᱚᱨᱚᱱᱚᱜ ᱠᱟᱱᱟ ᱵᱤᱱ᱾ ᱮᱠᱪᱩᱭᱮᱞᱤ, ᱟᱫᱚ ᱪᱤᱞᱤ ᱞᱤᱧ ᱦᱚᱦᱚᱣᱟᱢ ᱠᱷᱟᱱ ᱵᱟᱢ ᱨᱟᱹᱜᱤᱜᱼᱟ? ᱪᱤᱞᱤ ᱛᱤᱨᱮ ᱵᱟᱵᱤᱱ ᱦᱚᱦᱚᱣᱟᱹᱧ ᱠᱟᱱᱟ ᱵᱤᱱ? ᱭᱟ, ᱩᱰᱤ ᱨᱳᱢᱟᱱᱴᱤᱠ ᱥᱟᱹᱜᱟᱹᱭᱟᱭ ᱚᱰᱚᱠ ᱠᱮᱫ ᱫᱚ᱾ ᱴᱷᱤᱠ ᱜᱮᱭᱟ᱾ ᱮ ᱦᱤᱞᱤ, ᱦᱤᱞᱤ᱾ ᱮ ᱤᱧ ᱦᱤᱞᱤ, ᱟᱹᱞᱤᱧᱤᱡ ᱦᱤᱞᱤ᱾ ᱦᱤᱞᱤ᱾ ᱦᱳᱭ, ᱚᱱᱠᱟ ᱦᱚᱦᱚᱣᱟᱹᱧ ᱵᱤᱱ᱾ ᱟᱪᱪᱷᱟ, ᱦᱤᱞᱤ, ᱦᱮᱸ᱾ ᱢᱤᱫᱴᱟᱝ ᱤᱱᱯᱷᱚᱨᱢᱮᱥᱚᱱ ᱞᱤᱧ ᱠᱩᱞᱤ ᱢᱮ᱾ ᱭᱟ, ᱩᱱᱤ ᱫᱚ ᱚᱱᱟ ᱫᱚ ᱵᱩᱡᱷᱟᱹᱜᱼᱟ᱾ ᱵᱟᱭ ᱵᱩᱡᱷᱟᱹᱜᱼᱟ᱾ ᱢᱤᱫᱴᱟᱝ ᱠᱟᱛᱷᱟ ᱞᱤᱧ ᱠᱩᱠᱞᱤᱭᱟ, ᱦᱮᱸ? ᱠᱩᱞᱤᱭᱟ᱾ ᱪᱮᱫ? ᱥᱤᱫᱷᱟᱹ ᱥᱤᱫᱷᱟᱹᱢ ᱞᱟᱹᱭ ᱟᱹᱞᱤᱧᱟ, ᱴᱷᱤᱠ, ᱴᱷᱤᱠ᱾ ᱪᱤᱞᱤ ᱛᱟᱠᱚ? ᱥᱩᱨᱩᱵᱟᱹᱞᱤ ᱛᱟᱠᱚ ᱚᱲᱟᱜ ᱚᱠᱟ ᱥᱮᱫ ᱨᱮ ᱢᱟᱥᱮ? ᱥᱩᱨᱩᱵᱟᱹᱞᱤ ᱛᱟᱠᱚ ᱚᱲᱟᱜ᱾ ᱟᱨ ᱚᱠᱟ ᱥᱮᱫ ᱨᱮ ᱢᱮᱱᱟᱭᱟ? ᱥᱩᱨᱩᱵᱟᱹᱞᱤ ᱛᱟᱠᱚ ᱚᱲᱟᱜ᱾ ᱦᱳᱭ, ᱦᱳᱭ, ᱦᱳᱭ᱾ ᱚᱱᱛᱮ ᱵᱤᱱ ᱪᱟᱞᱟᱜ ᱫᱚ, ᱦᱮᱸ᱾ ᱚᱱᱛᱮ ᱚᱱᱟ ᱵᱷᱤᱛᱤᱨ ᱯᱟᱥᱴᱟ᱾ ᱞᱮᱸᱜᱟ ᱥᱮᱱ, ᱞᱮᱸᱜᱟ ᱥᱮᱱ᱾ ᱦᱳᱭ, ᱞᱮᱸᱜᱟ ᱥᱮᱱ᱾ ᱥᱩᱨᱩᱵᱟᱹᱞᱤ ᱟᱹᱞᱤᱧ ᱫᱚ ᱡᱚᱴᱟᱣ ᱵᱩᱡᱷᱟᱹᱣ ᱥᱮ, ᱡᱚᱴᱟᱣ ᱥᱮ᱾ ᱠᱟᱱᱟ ᱵᱤᱱ ᱵᱟᱝ? ᱦᱮᱸ, ᱴᱷᱤᱠ ᱜᱮᱭᱟ, ᱴᱷᱤᱠ ᱜᱮᱭᱟ, ᱪᱟᱞᱟᱜ ᱠᱟᱱᱟ᱾ ᱤᱧ ᱫᱚ ᱱᱩᱭ ᱦᱤᱞᱤ ᱴᱷᱮᱱᱤᱧ ᱫᱩᱲᱩᱵ ᱦᱟᱛᱟᱲᱟ, ᱦᱮᱸ? ᱫᱩᱲᱩᱵ ᱦᱟᱛᱟᱲᱚᱜᱼᱟ᱾ ᱟᱨ ᱫᱚᱠᱛᱟ ᱠᱚᱞᱤᱧ ᱛᱤᱨᱢᱮᱫ ᱦᱟᱛᱟᱲᱟ, ᱟᱢ ᱠᱟᱹᱢᱤ ᱪᱷᱩᱰᱟᱹᱣ ᱛᱮ ᱦᱤᱡᱩᱜ ᱢᱮ᱾ ᱴᱷᱤᱠ ᱜᱮᱭᱟ, ᱪᱟᱞᱟᱜ ᱠᱟᱹᱱᱟᱹᱧ ᱛᱚᱵᱮ, ᱦᱮᱸ? ᱴᱷᱤᱠ ᱜᱮᱭᱟ, ᱦᱮᱸ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠᱩ, ᱰᱟᱝᱜᱤ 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 ᱰᱩᱢ᱾ ᱮᱱᱟ ᱪᱮᱫ ᱡᱟᱞᱟ ᱨᱤᱧ ᱯᱟᱲᱟᱣᱮᱱᱟ, ᱪᱷᱤ! ᱟᱨ ᱱᱩᱭ ᱢᱟᱭ ᱡᱟᱹᱯᱤᱫ ᱠᱮᱫ᱾ ᱪᱮᱫ ᱮᱢ ᱪᱤᱠᱟᱹᱭᱮᱭᱟ? ᱵᱟᱫᱽᱫᱷᱚ ᱛᱮ ᱦᱚᱨᱚ ᱠᱟᱹᱫᱤᱧ᱾ ᱟᱨ ᱦᱟᱹᱱᱤ ᱫᱚ ᱦᱟᱱᱛᱮ ᱪᱟᱞᱟᱣᱮᱱᱟ, ᱱᱩᱭ ᱠᱷᱟᱱ ᱱᱚᱰᱮ ᱫᱩᱲᱩᱵ ᱠᱟᱛᱮ ᱫᱚᱠᱛᱟ ᱪᱮᱫ ᱠᱚᱭ ᱠᱚᱭ ᱠᱮᱫᱮᱭᱟ, ᱨᱚᱯᱚᱲ ᱨᱚᱯᱚᱲ ᱛᱮᱜᱮ ᱡᱟᱹᱯᱤᱫ ᱟᱠᱟᱱᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ᱾ ᱥᱮᱴᱮᱨ ᱠᱟᱛᱮᱧ ᱯᱮᱴᱮᱨᱮᱱ ᱜᱮᱭᱟ ᱱᱚᱜᱼᱚᱭ᱾ ᱵᱟᱯᱟ, ᱢᱤᱫ ᱮᱵᱷᱮᱱᱤᱧ ᱡᱟᱹᱯᱤᱫ ᱜᱚᱫ ᱠᱮᱜᱼᱟ᱾ ᱢᱤᱫ ᱮᱵᱷᱮᱱᱮᱢ ᱡᱟᱹᱯᱤᱫ ᱠᱮᱜᱼᱟ? ᱟᱪᱪᱷᱟ, ᱦᱤᱞᱤ, ᱵᱟᱹᱵᱩ ᱨᱟᱭ ᱫᱚᱧ ᱦᱚᱨᱦᱚ ᱟᱠᱟᱫ ᱢᱮᱭᱟ, ᱦᱮᱱᱟᱝ ᱠᱷᱚᱱ 2 ᱜᱷᱚᱱᱴᱟ ᱜᱟᱱ ᱦᱩᱭᱮᱱᱟ᱾ ᱦᱳᱭ, ᱟᱫᱚ ᱟᱹᱞᱤᱧ ᱦᱤᱞᱤ ᱠᱟᱱ ᱫᱚᱢ᱾ ᱦᱟᱺᱰᱤ ᱦᱟᱸᱜ ᱞᱤᱧ ᱠᱤᱨᱤᱧᱟ, ᱦᱮᱸ? ᱦᱮᱸ᱾ ᱟᱫᱚ ᱢᱤᱫ ᱦᱚᱲᱟᱜ ᱚᱲᱟᱜ ᱢᱟᱢ ᱩᱫᱩᱜ ᱟᱫᱮᱭᱟ, ᱱᱩᱭ ᱢᱟ ᱪᱤᱞᱤᱭᱟᱜ, ᱟᱢ ᱩᱱᱤ ᱫᱩᱞᱟᱹᱲ ᱠᱟᱛᱮ ᱥᱩᱨᱩ ᱵᱟᱞᱮ᱾ ᱥᱩᱨᱩ ᱵᱟᱞᱮ, ᱥᱩᱨᱩ ᱵᱟᱞᱮ᱾ ᱟᱪᱪᱷᱟ, ᱱᱤᱛᱚᱜ ᱫᱚ ᱤᱧᱟᱹᱜ ᱯᱟᱹᱲᱤ ᱯᱟᱲᱟᱣ ᱮᱱᱟ, ᱞᱟᱝ ᱪᱟᱞᱟᱜᱼᱟ, ᱱᱚᱰᱮ ᱫᱚ ᱪᱮᱠᱟᱢ ᱯᱟᱹᱲᱤ ᱯᱟᱹᱲᱤ ᱠᱟᱱᱟ? ᱟᱢ ᱯᱟᱹᱨᱤ, ᱤᱧᱟᱹᱜ ᱢᱤᱫᱴᱟᱝ ᱥᱮᱴᱤᱝ ᱢᱮᱱᱟᱜᱼᱟ ᱥᱮ, ᱠᱷᱟᱹᱞᱤ ᱟᱢ ᱦᱚᱦᱚ ᱠᱷᱟᱹᱛᱤᱨ ᱤᱧ ᱦᱮᱡ ᱮᱱᱟ ᱢᱮᱱᱛᱮ ᱵᱷᱟᱹᱵᱤᱭᱮᱜᱼᱟ᱾ ᱚᱱᱟ ᱠᱷᱟᱹᱛᱤᱨ ᱫᱚ ᱵᱟᱹᱧ ᱦᱮᱡ ᱟᱠᱟᱱᱟ᱾ ᱤᱧᱤᱡ ᱦᱚᱸ ᱱᱚᱛᱮ ᱨᱮ ᱢᱤᱫᱴᱟᱝ ᱱᱚᱣᱟ ᱴᱚᱞᱟ ᱨᱮ ᱫᱩᱞᱟᱹᱲ ᱜᱟᱛᱮ ᱢᱮᱱᱟᱭ ᱛᱤᱧᱟ, ᱩᱱᱤ ᱥᱟᱞᱟᱜ ᱧᱮᱯᱮᱞᱚᱜ ᱤᱧ ᱫᱩᱧ ᱦᱮᱡ ᱟᱠᱟᱱᱟ᱾ ᱟᱢ ᱤᱭᱟᱹ ᱢᱮᱱᱟᱭ ᱛᱟᱢᱟ? ᱦᱮᱱᱟᱭᱟ᱾ ᱚᱱᱟ ᱫᱚ, ᱟᱫᱚ ᱤᱧᱤᱡ ᱡᱟᱦᱟᱸᱭ ᱫᱩᱞᱟᱹᱲ ᱜᱟᱛᱮ ᱥᱮ, ᱦᱮᱸ᱾ ᱩᱱᱤᱭᱟᱜ ᱚᱠᱛᱚ ᱫᱚ ᱵᱷᱮᱜᱟᱨ ᱜᱮᱭᱟ ᱥᱮ, ᱩᱱᱤ ᱫᱚ ᱱᱤᱛ ᱚᱠᱛᱚ, ᱢᱮᱱᱫᱚ ᱛᱟᱨᱟᱥᱤᱧ ᱵᱮᱲᱟ, ᱟᱨ ᱱᱩᱭ ᱫᱚ ᱦᱟᱸᱜ ᱛᱤᱠᱤᱱ ᱵᱮᱲᱟ᱾ ᱚᱱᱟ ᱠᱷᱟᱹᱛᱤᱨ ᱤᱧ ᱫᱚ ᱮᱱᱟᱝ ᱫᱚ ᱱᱚᱰᱮᱧ ᱜᱤᱛᱤᱡ ᱡᱤᱨᱟᱹᱜ ᱠᱟᱱᱟ ᱥᱮ, ᱱᱤᱛᱚᱜ ᱤᱱᱟᱹ ᱠᱷᱟᱱ ᱫᱚ ᱟᱫᱚ ᱟᱹᱞᱤᱧ ᱫᱚ ᱦᱟᱸᱜ ᱧᱤᱫᱟᱹ ᱫᱷᱟᱹᱵᱤᱡ᱾ ᱮ ᱠᱟᱯᱩᱨ ᱢᱩᱞᱤ, ᱠᱟᱯᱩᱨ ᱢᱩᱞᱤ, ᱠᱟᱯᱩᱨ ᱢᱩᱞᱤ, ᱮ ᱱᱟ ᱠᱟᱯᱩᱨ ᱢᱩᱞᱤ, ᱛᱤᱱᱤ ᱨᱮᱢ ᱥᱮᱴᱮᱨ ᱟᱠᱟᱱ ᱤᱧᱟᱹᱜ ᱛᱟᱺᱜᱤ ᱨᱮ᱾ ᱪᱮᱫ? ᱛᱤᱱ ᱨᱮᱧ ᱥᱮᱴᱮᱨ ᱟᱠᱟᱱᱟ? ᱦᱮᱱᱟᱝ ᱨᱤᱧ ᱥᱮᱴᱮᱨ ᱟᱠᱟᱱᱟ᱾ ᱦᱮᱱᱟᱝ ᱨᱮ ᱵᱟ? ᱟᱫᱚ? ᱟᱫᱚ ᱯᱟᱞᱮᱢ ᱟᱹᱲᱤᱥ ᱟᱠᱟᱱᱟ, ᱚᱱᱟ ᱠᱷᱟᱹᱛᱤᱨ ᱥᱮᱨᱮᱧ ᱠᱟᱛᱮᱫ ᱠᱟᱹᱴᱤᱡ ᱤᱧ ᱱᱚᱨᱚᱢ ᱧᱚᱜᱮᱫ ᱢᱮᱭᱟ᱾ ᱵᱟᱹᱧ ᱟᱹᱲᱤᱥ ᱟᱠᱟᱱᱟ ᱟᱹᱲᱤᱥ ᱫᱚ᱾ ᱟᱫᱚ ᱵᱟᱢ ᱟᱹᱲᱤᱥ ᱟᱠᱟᱱᱟ ᱵᱟ? ᱵᱟᱝᱟ, ᱟᱫᱚ ᱞᱮᱴ ᱧᱚᱜ ᱠᱮᱜᱼᱟᱢ ᱱᱟᱥᱮᱱᱟᱜ᱾ ᱟᱨ ᱱᱟᱥᱮᱱᱟᱜ ᱞᱮᱴ? ᱦᱳᱭ᱾ ᱦᱮᱸ? ᱦᱳᱭ᱾ ᱟᱢ, ᱤᱧ ᱟᱨᱚᱧ ᱢᱟᱲᱟᱝ ᱟᱠᱟᱱᱟ, ᱞᱟᱹᱭ ᱢᱮ᱾ ᱟᱢᱮᱢ ᱞᱟᱹᱭ ᱞᱮᱜᱼᱟ ᱛᱤᱱ ᱨᱮ? ᱟᱢᱮᱢ ᱞᱟᱹᱭ ᱞᱮᱜᱼᱟ ᱛᱟᱨᱟᱥᱤᱧ ᱥᱤᱢ ᱠᱚᱠᱚ ᱵᱚᱞᱚᱱᱟ ᱛᱤᱱ ᱡᱚᱠᱷᱟᱜ, ᱯᱟᱭᱟᱝ ᱯᱩᱭᱩᱝ ᱡᱚᱠᱷᱟᱜ᱾ ᱤᱧᱤᱧ ᱵᱷᱟᱹᱵᱤ ᱠᱮᱜᱼᱟ, ᱩᱱ ᱡᱚᱠᱷᱟᱜ ᱫᱚ ᱤᱧᱤᱧ ᱵᱚᱛᱚᱨ ᱧᱚᱜᱚᱜᱼᱟ, ᱰᱟᱹᱱ ᱡᱩᱜᱤᱱ ᱠᱚ ᱠᱟᱹᱴᱤᱡ ᱤᱧ ᱵᱚᱛᱚᱨ ᱟᱠᱚᱣᱟ, ᱟᱯᱮ ᱴᱚᱞᱟ ᱠᱟᱛᱷᱟ ᱵᱟᱹᱧ ᱵᱟᱰᱟᱭᱟ, ᱚᱱᱟ ᱠᱷᱟᱹᱛᱤᱨ ᱠᱟᱹᱴᱤᱡ ᱛᱟᱞᱟᱝ ᱢᱟᱲᱟᱝ ᱨᱤᱧ ᱦᱮᱡ ᱮᱱᱟ, ᱱᱚᱜᱼᱚᱭ ᱟᱹᱣᱨᱤ ᱟᱹᱭᱩᱵᱚᱜ᱾ ᱠᱚᱲᱟ ᱦᱩᱭ ᱠᱟᱛᱮ ᱦᱚᱸᱢ ᱵᱚᱛᱚᱨᱚᱜ ᱠᱟᱱᱟ, ᱦᱮᱸ? ᱟᱢ ᱡᱮ ᱡᱟᱦᱟᱸ ᱞᱮᱠᱟᱢ ᱮᱜᱮᱨ ᱠᱮᱜᱼᱟ, ᱚᱱᱟ ᱛᱮᱜᱤᱧ ᱵᱚᱛᱚᱨ ᱮᱱᱟ᱾ ᱴᱟᱴᱠᱟ ᱜᱮ ᱟᱫᱚᱢ ᱮᱜᱮᱨᱤᱧᱟ ᱵᱟ᱾ ᱟᱯᱮ ᱫᱚ ᱱᱮᱰᱟ ᱠᱟᱜᱼᱟ ᱯᱮ, ᱢᱟᱹᱭᱡᱩ ᱜᱮ ᱢᱟᱲᱟᱝ ᱠᱚ ᱦᱮᱡ ᱠᱚᱜᱼᱟ᱾ ᱚ ᱦᱚᱸ᱾ ᱟᱯᱮ ᱫᱚ ᱞᱮᱴ ᱵᱟ᱾ ᱞᱮᱴ, ᱪᱮᱫ ᱫᱟᱠᱟ ᱩᱛᱩ ᱠᱚᱯᱮ ᱪᱚᱸᱫᱟᱭ ᱛᱮ? ᱵᱟᱝᱟ, ᱚᱱᱠᱟ ᱠᱟᱛᱷᱟ ᱫᱚ ᱵᱟᱝ᱾ ᱟᱪᱪᱷᱟ, ᱠᱟᱹᱯᱩᱨ ᱢᱩᱞᱤ, ᱦᱮᱸ, ᱢᱤᱫᱴᱮᱱ ᱠᱟᱛᱷᱟ ᱵᱟᱰᱟᱭ ᱥᱟᱱᱟᱧ ᱠᱟᱱᱟ᱾ ᱪᱮᱫ ᱠᱟᱛᱷᱟ? ᱟᱪᱪᱷᱟ, ᱤᱧ ᱢᱟ ᱚᱲᱟᱜ ᱨᱮ ᱵᱟᱨᱭᱟ ᱯᱮᱭᱟ ᱧᱩᱛᱩᱢ ᱛᱮᱠᱚ ᱦᱚᱦᱚᱣᱟᱹᱧᱟ, ᱦᱮᱸ? ᱚᱱᱟ ᱰᱷᱩᱵᱽᱞᱩ ᱠᱚ ᱦᱚᱦᱚᱣᱟᱹᱧᱟ, ᱠᱟᱹᱱᱰᱞᱟᱹ ᱠᱚ ᱦᱚᱦᱚᱣᱟᱹᱧᱟ, ᱟᱨᱦᱚᱸ ᱰᱤᱵᱽᱞᱤ ᱠᱚ ᱦᱚᱦᱚᱣᱟᱹᱧᱟ, ᱦᱮᱸ? ᱟᱨᱦᱚᱸ ᱯᱷᱚᱜᱽᱲᱟ ᱠᱚ ᱦᱚᱦᱚᱣᱟᱹᱧᱟ, ᱟᱨᱦᱚᱸ ᱤᱱᱟᱹ ᱛᱟᱭᱚᱢ ᱪᱚᱨᱯᱮ ᱠᱚ ᱦᱚᱦᱚᱣᱟᱹᱧᱟ᱾ ᱟᱪᱪᱷᱟ, ᱟᱢ ᱱᱚᱣᱟ ᱠᱟᱹᱯᱩᱨ ᱢᱩᱞᱤ ᱥᱟᱞᱟᱜ ᱛᱮ ᱯᱟᱞᱮ ᱥᱩᱨᱩᱵᱟᱹᱞᱤ ᱠᱚᱠᱚ ᱦᱚᱦᱚᱣᱟᱢ ᱛᱮ? ᱦᱮᱸ? ᱦᱳᱭ᱾ ᱦᱚᱦᱚᱣᱟᱢ ᱜᱮᱭᱟ ᱠᱚ? ᱦᱮᱸ, ᱦᱚᱦᱚᱣᱟᱹᱧ ᱜᱮᱭᱟ ᱠᱚ᱾ ᱦᱮᱸ? ᱦᱳᱭ᱾ ᱥᱩᱨᱩᱵᱟᱹᱞᱤ ᱠᱚᱠᱚ ᱦᱚᱦᱚᱣᱟᱢ ᱜᱮᱭᱟ? ᱚᱦᱚ᱾ ᱛᱚᱵᱮ ᱟᱢ ᱥᱩᱨᱩᱵᱟᱹᱞᱤ ᱦᱚᱸ ᱟᱢ ᱜᱮ ᱵᱟ? ᱦᱳᱭ, ᱥᱩᱨᱩᱵᱟᱹᱞᱤ ᱦᱚᱸ ᱤᱧ ᱜᱮ᱾ ᱟᱨ ᱠᱟᱹᱯᱩᱨ ᱢᱩᱞᱤ ᱦᱚᱸ ᱟᱢ ᱜᱮ᱾ ᱚᱦᱚ᱾ ᱟᱹᱰᱤ ᱱᱟᱯᱟᱭ᱾ ᱤᱧ ᱫᱚ ᱛᱚᱵᱮ ᱯᱚᱴᱟᱣ ᱠᱟᱫᱟ, ᱚᱱᱟ ᱠᱟᱛᱷᱟ ᱦᱚᱸ ᱞᱟᱹᱭᱟᱹᱧ ᱵᱤᱱ᱾ ᱟᱢ ᱵᱟ, ᱟᱢ᱾ ᱭᱟ, ᱤᱧ ᱚᱠᱚᱭ ᱥᱟᱞᱟᱜ ᱤᱧ ᱞᱚᱵ ᱮᱜᱼᱟ, ᱚᱠᱚᱭ ᱥᱟᱞᱟᱜ ᱤᱧ ᱫᱩᱞᱟᱹᱲᱮᱜᱼᱟ, ᱚᱠᱚᱭ ᱥᱟᱞᱟᱜ ᱤᱧ ᱯᱤᱭᱟᱨᱮᱜᱼᱟ, ᱱᱚᱣᱟ ᱠᱚᱦᱚᱸ ᱞᱟᱹᱭᱟᱹᱧ ᱵᱤᱱ ᱛᱚ᱾ ᱟᱪᱪᱷᱟ, ᱦᱮᱸ, ᱟᱢ ᱫᱚ ᱦᱩᱭᱩᱜ ᱠᱟᱱᱟ, ᱟᱢ ᱡᱟᱦᱟᱸᱭ ᱥᱟᱞᱟᱜ ᱮᱢ ᱨᱚᱯᱚᱲ ᱠᱟᱱᱟ, ᱦᱮᱸ᱾ ᱩᱱᱤᱭᱟᱜ ᱧᱩᱛᱩᱢ ᱫᱚ ᱥᱩᱨᱩᱵᱟᱹᱞᱤ, ᱦᱮᱸ? ᱥᱩᱨᱩᱵᱟᱹᱞᱤ? ᱥᱩᱨᱩᱵᱟᱹᱞᱤ᱾ ᱵᱨᱮᱠᱮᱴ ᱨᱮ ᱯᱟᱞᱮᱱ ᱠᱟᱹᱯᱩᱨ ᱢᱩᱞᱤ᱾ ᱦᱳᱭ, ᱤᱧ ᱫᱚ ᱦᱟᱸᱜ ᱠᱟᱹᱯᱩᱨ ᱢᱩᱞᱤ, ᱵᱨᱮᱠᱮᱴ ᱨᱮ ᱥᱩᱨᱩᱵᱟᱹᱞᱤ᱾ ᱤᱧᱟᱜ ᱱᱟᱦᱟᱜ ᱥᱩᱨᱩᱵᱟᱹᱞᱤ, ᱵᱨᱮᱠᱮᱴ ᱨᱮ ᱠᱟᱹᱯᱩᱨ ᱢᱩᱞᱤ᱾ ᱤᱧᱟᱜ ᱠᱟᱹᱯᱩᱨ ᱢᱩᱞᱤ, ᱟᱢᱟᱜ ᱵᱨᱮᱠᱮᱴ ᱨᱮ ᱥᱩᱨᱩᱵᱟᱹᱞᱤ᱾ ᱟᱪᱪᱷᱟ᱾ ᱢᱮᱱ ᱫᱚ ᱵᱟᱲᱟᱭᱮᱱᱟ, ᱥᱩᱨᱩᱵᱟᱹᱞᱤ ᱚᱠᱚᱭ? ᱠᱟᱹᱯᱩᱨ ᱢᱩᱞᱤ ᱦᱚᱸ ᱩᱱᱤ ᱜᱮ᱾ ᱢᱮᱱ ᱫᱚ ᱩᱱᱤ ᱫᱚ ᱦᱩᱭᱩᱜ ᱠᱟᱱᱟᱭ ᱱᱩᱭ᱾ ᱭᱟ, ᱟᱫᱚ ᱪᱟᱞᱟᱣᱮᱱᱟ ᱚᱠᱟᱛᱮ? ᱪᱷᱟᱱ ᱮᱱᱟᱭ ᱚᱠᱟᱨᱮ? ᱦᱮᱸ? ᱪᱷᱟᱱ ᱮᱱᱟᱭ ᱚᱠᱟ ᱥᱮᱫ? ᱧᱮᱞᱮ ᱢᱮ, ᱛᱤᱱᱟᱹᱜ 420 ᱠᱩᱲᱤ᱾ ᱱᱤᱛ ᱞᱟᱝ ᱨᱚᱯᱚᱲᱮᱱᱟ ᱥᱮ? ᱱᱤᱛ ᱮ ᱴᱷᱤᱠᱟᱹ ᱠᱮᱜᱼᱟ ᱡᱚᱠᱷᱚᱱ, ᱵᱟᱲᱟᱭ ᱠᱤᱫᱤᱧᱟ ᱠᱤᱱ, ᱥᱟᱸᱜᱮ ᱥᱟᱸᱜᱮ ᱪᱷᱟᱱ ᱮᱱᱟᱭ᱾ ᱛᱟᱨ ᱢᱟᱱᱮ ᱩᱱᱤ ᱫᱚ ᱰᱟᱹᱱ ᱜᱮ? ᱰᱟᱹᱱ ᱜᱮ, ᱱᱩᱠᱩ ᱫᱚ ᱢᱟᱱᱛᱟᱨ ᱠᱚᱠᱚ ᱪᱮᱫ ᱠᱟᱜᱼᱟ᱾ ᱪᱮᱫ ᱠᱟᱜᱼᱟ ᱟᱫᱚ, ᱡᱟᱱ ᱠᱚ᱾ ᱡᱟᱱ ᱠᱚ ᱵᱷᱟᱹᱜᱤ᱾ ᱢᱮᱱᱠᱷᱟᱱ ᱡᱟᱦᱟᱸ ᱛᱤᱱᱟᱹᱜ ᱡᱟᱱ ᱚᱡᱷᱟ ᱰᱟᱹᱦᱲᱤ ᱡᱩᱜᱽᱱᱤ ᱨᱮᱦᱚᱸ, ᱱᱩᱭ ᱠᱩᱲᱤ ᱫᱚ ᱵᱟᱭ ᱦᱮᱛᱤᱭᱟ᱾ ᱨᱩᱢᱩᱜ ᱠᱟᱱᱟᱭ᱾ ᱨᱩᱢᱩᱜ ᱠᱟᱱᱟᱭ ᱥᱮ ᱪᱮᱫ? ᱪᱮᱛᱟᱱ ᱨᱮ ᱪᱚᱜᱟ ᱟᱠᱟᱱ ᱫᱚ᱾ ᱵᱟᱝᱟ᱾ ᱥᱟᱞᱟ ᱤᱧ ᱫᱷᱳᱠᱟᱭ ᱮᱢ ᱟᱠᱟᱫᱤᱧᱟ, ᱚᱱᱟ ᱥᱟᱞᱟᱜ ᱛᱮ ᱟᱢ ᱦᱚᱸ ᱫᱷᱳᱠᱟᱭ ᱮᱢᱟᱫ ᱢᱮᱭᱟ᱾ ᱦᱮᱸ, ᱫᱷᱳᱠᱟ ᱩᱛᱟᱹᱨ ᱠᱤᱫᱤᱧᱟ᱾ ᱵᱟᱯ ᱨᱮ, ᱭᱟ, ᱵᱷᱟᱹᱜᱤᱭᱟᱢ ᱜᱚᱦᱚᱲ ᱫᱟᱨᱟᱢ ᱠᱤᱫᱤᱧᱟ᱾ ᱵᱟᱠᱷᱟᱱ ᱱᱤᱛ ᱜᱮ ᱦᱩᱱᱟᱹᱝ ᱱᱮ ᱨᱮᱜᱤᱧ ᱦᱩᱡᱩᱲ ᱠᱚᱜᱼᱟ᱾ ᱮᱴᱟᱜ ᱜᱟᱫᱟ ᱠᱷᱚᱱ ᱢᱟ ᱞᱟᱛᱟᱨ ᱥᱮᱱ ᱦᱩᱱᱟᱹᱝ ᱮᱢ ᱵᱚᱦᱚᱜ ᱠᱮᱭᱟ ᱦᱩᱱᱟᱹᱝ᱾ ᱵᱚᱦᱚᱜ ᱠᱤᱭᱟᱹᱧ ᱦᱩᱱᱟᱹᱝ, ᱵᱚᱦᱚᱜ ᱠᱚ ᱯᱚᱥᱟᱜ ᱠᱚᱜ ᱛᱤᱧᱟ᱾ ᱢᱮᱱᱠᱷᱟᱱ ᱤᱧ ᱱᱩᱭ ᱠᱩᱲᱤᱭᱟᱜ ᱢᱤᱫᱴᱟᱝ ᱪᱟᱞ ᱵᱟᱹᱧ ᱴᱷᱤᱠᱟᱹ ᱫᱟᱲᱮᱭᱟᱜ ᱠᱟᱱᱟ᱾ ᱚᱠᱟ ᱪᱟᱞ? ᱚᱱᱮ ᱡᱚ ᱫᱤᱱ ᱵᱮᱲᱟ ᱢᱤᱫᱴᱟᱝ ᱧᱩᱛᱩᱢ, ᱧᱤᱫᱟᱹ ᱢᱤᱫᱴᱟᱝ ᱧᱩᱛᱩᱢ᱾ ᱦᱳᱭ, ᱦᱳᱭ, ᱦᱳᱭ᱾ ᱢᱮᱱ ᱫᱚ ᱥᱤᱧ ᱥᱩᱨᱩ ᱵᱟᱹᱞᱤ, ᱧᱤᱫᱟᱹ ᱠᱟᱹᱯᱩᱨ ᱢᱩᱞᱤ᱾